ᱱᱤᱛᱚᱜ ᱫᱚᱧ ᱦᱚᱦᱚᱣᱟᱭ ᱠᱟᱱᱟ ᱯᱨᱚᱯᱷᱮᱥᱚᱨ ᱱᱟᱨᱟᱭᱚᱱ ᱪᱚᱸᱫᱽᱨᱚ ᱢᱩᱨᱢᱩ᱾ ᱢᱩᱨᱢᱩ ᱵᱟᱹᱵᱩ, ᱱᱚᱰᱮ ᱦᱮᱡ ᱠᱟᱛᱮ ᱟᱹᱵᱤᱱᱟᱜ ᱫᱟᱢᱟᱱ ᱠᱟᱛᱷᱟ ᱟᱹᱰᱤ ᱦᱩᱰᱤᱧ ᱢᱟᱪᱷᱟ ᱛᱮᱵᱤᱱ ᱞᱟᱹᱭ ᱞᱮᱫᱟ᱾ ᱱᱚᱣᱟ ᱟᱵᱚᱣᱟᱜ ᱟᱭᱥᱟ ᱳᱭᱮᱥᱴ ᱵᱮᱝᱜᱚᱞ ᱵᱨᱟᱧᱪ ᱨᱮᱭᱟᱜ 19 ᱟᱱᱟᱜ ᱚᱱᱚᱞᱤᱭᱟᱹ ᱯᱷᱮᱭᱟᱨᱣᱮᱞ ᱨᱮ, ᱱᱚᱣᱟ ᱥᱮᱥᱟᱱ ᱨᱮ ᱢᱟᱱᱚᱛᱟᱱ ᱯᱟᱨᱥᱮᱛ ᱜᱚᱢᱠᱮ ᱥᱟᱶᱛᱮ ᱢᱟᱹᱱ ᱢᱟᱹᱪᱤ ᱨᱮ ᱫᱩᱲᱩᱵ ᱟᱠᱟᱱ ᱜᱟᱞᱚᱪᱤᱭᱟᱹ ᱜᱚᱢᱠᱮ ᱠᱚ ᱥᱟᱶᱛᱮ ᱱᱮᱣᱛᱟ ᱯᱮᱲᱟ ᱠᱚ ᱥᱟᱢᱟᱝ ᱨᱮ ᱫᱩᱲᱩᱵ ᱟᱠᱟᱱ ᱧᱩᱛᱩᱢᱟᱱ ᱚᱱᱚᱞᱤᱭᱟᱹ, ᱚᱱᱚᱲᱦᱤᱭᱟᱹ ᱥᱟᱶᱛᱮ ᱥᱚᱢᱟᱡᱽ ᱥᱩᱥᱟᱹᱨᱤᱭᱟᱹ, ᱯᱟᱹᱨᱥᱤ ᱫᱩᱞᱟᱹᱲᱤᱭᱟᱹ, ᱦᱩᱰᱤᱧ ᱦᱩᱰᱤᱧ ᱵᱚᱭᱦᱟ ᱢᱤᱥᱨᱟ ᱠᱚ, ᱵᱚᱸᱜᱟ ᱛᱟᱞᱟ ᱟᱠᱟᱱ ᱟᱵᱚᱨᱮᱱ ᱧᱩᱢ ᱩᱨᱩᱢ ᱚᱱᱚᱞᱤᱭᱟᱹ, ᱥᱟᱶᱛᱟ ᱥᱩᱥᱟᱹᱨᱤᱭᱟᱹ, ᱯᱟᱹᱨᱥᱤ ᱦᱩᱞᱜᱟᱹᱨᱤᱭᱟᱹ ᱨᱩᱯᱪᱟᱸᱫᱽ ᱦᱟᱸᱥᱫᱟ ᱜᱚᱢᱠᱮᱭᱟᱜ ᱡᱟᱸᱜᱟ ᱯᱚᱨᱟᱭᱱᱤ ᱨᱮ ᱜᱚᱰ ᱡᱚᱦᱟᱨ ᱪᱟᱞ ᱠᱟᱛᱮ ᱟᱹᱰᱤ ᱠᱷᱟᱴᱚ ᱛᱮ ᱢᱤᱫ ᱵᱟᱨ ᱠᱟᱛᱷᱟᱧ ᱞᱟᱹᱭᱮᱫ ᱛᱟᱵᱚᱱᱟ᱾ ᱟᱫᱚ ᱨᱩᱯᱪᱟᱸᱫᱽ ᱵᱟᱹᱵᱩ ᱤᱫᱤ ᱠᱟᱛᱮ ᱟᱹᱰᱤ ᱚᱲᱮ ᱚᱲᱯᱟᱜ ᱜᱟᱞᱢᱟᱨᱟᱣ ᱦᱩᱭᱱᱟ᱾ ᱮᱱ ᱨᱮᱦᱚᱸ ᱡᱟᱦᱟᱸ ᱠᱟᱛᱷᱟ, ᱢᱤᱫ ᱵᱟᱨ ᱠᱟᱛᱷᱟ ᱵᱟᱝ ᱢᱮᱱ ᱞᱮᱠᱷᱟᱱ ᱜᱮ ᱮᱠᱟᱞ ᱵᱟᱝ ᱜᱟᱱᱚᱜᱼᱟ᱾ ᱡᱮ ᱢᱤᱫᱴᱟᱝ ᱠᱟᱛᱷᱟ ᱢᱮᱱᱟᱜᱼᱟ ᱡᱮ ᱡᱩᱢᱤᱫ ᱜᱮ ᱡᱟᱹᱛᱤᱭᱟᱜ ᱫᱟᱲᱮ ᱫᱚ᱾ ᱟᱫᱚ ᱟᱹᱰᱤ ᱫᱤᱱ ᱠᱷᱚᱱ ᱱᱚᱣᱟ ᱫᱚ ᱟᱵᱚ ᱥᱟᱶᱛᱟ ᱨᱮ ᱱᱚᱣᱟ ᱠᱟᱛᱷᱟ ᱟᱹᱰᱤ ᱫᱤᱱ ᱠᱷᱚᱱ ᱪᱟᱞᱟᱜ ᱠᱟᱱᱟ᱾ ᱟᱫᱚ ᱡᱩᱢᱤᱫᱚᱜ ᱟᱵᱚᱱ ᱪᱤᱠᱟᱹᱛᱮ? ᱡᱩᱢᱤᱫ ᱟᱹᱰᱤ ᱟᱭᱢᱟ, ᱡᱩᱢᱤᱫ ᱨᱮᱭᱟᱜ ᱰᱟᱦᱟᱨ ᱟᱭᱢᱟ ᱞᱮᱠᱟᱱ ᱰᱟᱦᱟᱨ ᱢᱮᱱᱟᱜᱼᱟ᱾ ᱥᱟᱶᱛᱟ ᱥᱩᱥᱟᱹᱨ ᱠᱟᱹᱢᱤ ᱛᱟᱞᱟᱛᱮ, ᱥᱟᱶᱦᱮᱫ ᱪᱚᱨᱪᱟ ᱛᱟᱞᱟᱛᱮ, ᱨᱟᱡᱽᱟᱹᱨᱤ ᱟᱸᱫᱳᱲ ᱛᱟᱞᱟᱛᱮ ᱟᱵᱚᱨᱮᱱ ᱜᱟᱞᱚᱪᱤᱭᱟᱹ ᱠᱚ ᱵᱷᱩᱡᱚᱝ ᱵᱟᱹᱵᱩ ᱟᱹᱰᱤ ᱚᱲᱮ ᱚᱲᱯᱟᱜ ᱮ ᱜᱟᱞᱢᱟᱨᱟᱣ ᱤᱫᱤ ᱠᱮᱫ ᱛᱟᱵᱚᱱᱟ᱾ ᱛᱚ ᱛᱚ ᱛᱮᱦᱮᱧ ᱛᱷᱚᱲᱟ ᱱᱚᱜᱼᱚᱭ ᱡᱮ 80 ᱫᱚᱥᱚᱠ, 70 ᱫᱚᱥᱚᱠ ᱨᱮ ᱡᱮ ᱢᱤᱫ ᱱᱚᱜᱼᱚᱭ ᱡᱮ ᱥᱟᱱᱛᱟᱲᱤ ᱥᱟᱶᱦᱮᱫ ᱪᱚᱨᱪᱟ ᱞᱟᱦᱟᱱᱛᱤ ᱞᱟᱹᱜᱤᱫ ᱛᱮ ᱡᱮ ᱥᱟᱱᱛᱟᱲ ᱚᱱᱚᱞᱤᱭᱟᱹ ᱠᱚ ᱢᱤᱫ ᱪᱟᱛᱚᱢ ᱨᱮ ᱟᱹᱜᱩ ᱠᱟᱛᱮ ᱡᱮ ᱥᱟᱶᱦᱮᱫ ᱞᱟᱹᱲᱦᱟᱹᱭ ᱞᱟᱦᱟᱱᱛᱤ, ᱡᱮ ᱥᱟᱶᱦᱮᱫ ᱞᱟᱹᱲᱦᱟᱹᱭ ᱞᱟᱦᱟᱱᱛᱤ ᱫᱚ ᱮᱠᱮᱱ ᱥᱟᱶᱦᱮᱫ ᱨᱮᱭᱟᱜ ᱞᱟᱦᱟᱱᱛᱤ ᱫᱚ ᱵᱟᱝ ᱦᱩᱭᱩᱜᱼᱟ᱾ ᱱᱚᱣᱟ ᱥᱟᱶᱛᱟ ᱥᱚᱢᱟᱡᱽ ᱨᱮᱱ, ᱟᱛᱳ ᱚᱲᱟᱜ ᱠᱚᱨᱮᱱ ᱦᱚᱲ ᱠᱚ ᱪᱮᱸᱜᱷᱟᱣ ᱠᱚᱣᱟ᱾ ᱦᱚᱲ ᱠᱚ ᱪᱮᱸᱜᱷᱟᱣ ᱞᱮᱱᱠᱷᱟᱱ ᱦᱩᱞᱥᱟᱹᱭ, ᱦᱩᱞᱥᱟᱹᱭ ᱨᱮᱠᱚ ᱵᱚᱰᱮᱜᱼᱟ᱾ ᱦᱩᱞᱥᱟᱹᱭ ᱞᱮᱠᱷᱟᱱ ᱟᱵᱚ ᱦᱚᱠ ᱟᱹᱭᱫᱟᱹᱨ ᱵᱚᱱ ᱧᱟᱢᱚᱜᱼᱟ᱾ ᱪᱮᱫᱟᱜ ᱥᱮ ᱱᱚᱣᱟ ᱡᱩᱜᱽ ᱡᱩᱜᱽ, ᱡᱩᱜᱽ ᱡᱩᱜᱽ ᱨᱮ ᱱᱟᱜᱟᱢ ᱨᱮ ᱧᱮᱞ ᱟᱠᱟᱱᱟ ᱡᱮ ᱱᱩᱠᱩ ᱚᱱᱚᱞᱤᱭᱟᱹ ᱠᱚᱜᱮ ᱱᱚᱣᱟ ᱫᱷᱩᱲᱤ ᱫᱷᱟᱹᱨᱛᱤ ᱨᱮᱱ ᱞᱮᱞᱦᱟ ᱜᱚᱝᱠᱷᱟ ᱢᱟᱹᱱᱢᱤ ᱠᱚᱴᱷᱮᱱ ᱦᱩᱞᱥᱟᱹᱭ ᱨᱮᱭᱟᱜ ᱫᱤᱞ ᱫᱟᱲᱮ, ᱱᱩᱠᱩᱣᱟᱜ ᱠᱚᱞᱚᱢ ᱨᱮᱭᱟᱜ, ᱞᱟᱥᱮᱨ ᱠᱚᱞᱚᱢ ᱨᱮᱭᱟᱜ ᱫᱟᱲᱮ ᱱᱚᱝᱠᱟ ᱜᱮ ᱡᱮ ᱡᱟᱦᱟᱸᱭ ᱵᱚᱵᱟ ᱦᱚᱲ ᱦᱚᱸ ᱯᱨᱚᱛᱤᱵᱟᱫ ᱨᱮᱭᱟᱜ ᱫᱤᱞ ᱫᱟᱲᱮ ᱧᱟᱢᱟ᱾ ᱛᱚ ᱱᱚᱣᱟ ᱡᱮ ᱨᱩᱯᱪᱟᱸᱫᱽ ᱵᱟᱹᱵᱩ ᱛᱟᱠᱚ ᱠᱚ ᱩᱭᱦᱟᱹᱨ ᱞᱮᱫᱼᱟ ᱚᱱᱟ ᱥᱚᱢᱚᱭ ᱨᱮ, ᱢᱟᱱᱮ ᱩᱢᱮᱨ ᱞᱮᱠᱟ ᱛᱮᱫᱚ ᱦᱚᱭᱛᱳ ᱤᱧᱟᱹᱜ ᱡᱚᱱᱢᱚ ᱵᱟᱝ ᱦᱩᱭ ᱠᱟᱱᱟ, ᱠᱤᱱᱛᱩ ᱚᱱᱟ ᱥᱚᱢᱚᱭ ᱨᱮ ᱚᱱᱟ ᱡᱮᱠᱚ ᱩᱭᱦᱟᱹᱨ ᱞᱮᱫᱼᱟ, ᱩᱱ ᱥᱚᱢᱚᱭ ᱡᱮ ᱟᱵᱚ ᱥᱚᱢᱟᱡᱽ ᱨᱮ ᱡᱮ ᱢᱟᱱᱮ ᱡᱮᱴᱩᱠᱩ ᱥᱤᱠᱷᱱᱟᱹᱛᱟᱱ ᱦᱚᱲ ᱠᱚ ᱛᱟᱦᱮᱸ ᱠᱟᱱᱟ, ᱱᱚᱣᱟ ᱫᱚ ᱢᱤᱫᱴᱟᱝ ᱢᱟᱱᱮ ᱟᱹᱰᱤ ᱳᱭᱛᱤᱦᱟᱥᱤᱠ ᱢᱟᱱᱮ ᱪᱤᱱᱛᱟᱹ ᱵᱷᱟᱵᱽᱱᱟ ᱠᱟᱱᱟ ᱟᱨᱠᱤ᱾ ᱱᱩᱠᱩᱣᱟᱜ ᱪᱤᱱᱛᱟᱹ ᱵᱷᱟᱵᱽᱱᱟ ᱫᱚ ᱚᱸᱰᱮ ᱥᱩᱢᱩᱝ ᱫᱚ ᱛᱷᱤᱨ ᱵᱟᱝ ᱛᱟᱦᱮᱸ ᱠᱟᱱᱟ ᱟᱨᱠᱤ᱾ ᱡᱮ ᱱᱚᱣᱟ ᱥᱟᱶᱦᱮᱫ ᱥᱮ ᱯᱟᱹᱨᱥᱤ ᱟᱨᱚ ᱪᱤᱠᱟᱹᱛᱮ ᱞᱟᱦᱟᱜᱼᱟ, ᱱᱚᱣᱟ ᱨᱮᱱᱟᱜ ᱢᱤᱫᱴᱟᱝ ᱟᱭᱤᱱᱤ ᱥᱤᱠᱨᱤᱛᱤ ᱫᱚᱨᱠᱟᱨ ᱛᱟᱦᱮᱸ ᱠᱟᱱᱟ, ᱥᱮ ᱥᱚᱨᱠᱟᱨᱤ ᱥᱤᱠᱨᱤᱛᱤ ᱫᱚᱨᱠᱟᱨ ᱛᱟᱦᱮᱸ ᱠᱟᱱᱟ᱾ ᱚᱱᱟ ᱥᱤᱠᱨᱤᱛᱤ ᱧᱟᱢ ᱞᱟᱹᱜᱤᱫ ᱛᱮ ᱡᱮ ᱪᱟᱹᱠᱨᱤ ᱡᱤᱭᱚᱱ ᱨᱮ ᱛᱟᱦᱮᱸ ᱠᱟᱛᱮ ᱦᱚᱸ ᱡᱮ ᱪᱤᱠᱟᱹᱛᱮ ᱜᱚᱲᱚ ᱥᱚᱯᱚᱦᱚᱫ ᱮᱢ ᱜᱟᱱᱚᱜᱼᱟ, ᱡᱮ ᱪᱟᱹᱠᱨᱤ ᱫᱚ ᱟᱵᱚ ᱥᱚᱢᱟᱡᱽ ᱨᱮ ᱱᱤᱛᱚᱜ ᱵᱚᱦᱩ ᱦᱚᱲ ᱠᱚ ᱪᱟᱹᱠᱨᱤᱭᱮᱫᱟ, ᱢᱮᱱᱠᱷᱟᱱ ᱟᱨᱦᱚᱸ ᱪᱟᱹᱠᱨᱤᱭᱟᱵᱚᱱ, ᱠᱟᱹᱢᱤᱭᱟᱵᱚᱱ, ᱚᱠᱚᱭ ᱫᱚ ᱟᱭᱢᱟ, ᱱᱚᱣᱟ ᱫᱚ ᱡᱤᱭᱚᱱ ᱵᱤᱛᱟᱹᱣ ᱞᱟᱹᱜᱤᱫ ᱛᱮ ᱠᱟᱹᱢᱤ ᱜᱮ ᱦᱩᱭᱩᱜ ᱛᱟᱵᱚᱱᱟ᱾ ᱠᱤᱱᱛᱩ ᱡᱤᱭᱚᱱ ᱵᱤᱛᱟᱹᱣ ᱞᱟᱹᱜᱤᱫ ᱡᱟᱦᱟᱸ ᱠᱟᱹᱢᱤ, ᱚᱱᱟ ᱠᱟᱹᱢᱤ ᱵᱟᱫ ᱠᱟᱛᱮ ᱨᱮᱦᱚᱸ ᱚᱱᱟ ᱠᱟᱹᱢᱤ ᱵᱮᱜᱚᱨ ᱟᱨᱚ ᱡᱮ ᱱᱚᱣᱟ ᱥᱟᱶᱛᱟ ᱞᱟᱹᱜᱤᱫ ᱠᱟᱹᱢᱤ ᱜᱟᱱᱚᱜᱼᱟ, ᱚᱱᱟ ᱨᱮᱭᱟᱜ ᱦᱚᱸ ᱢᱤᱫᱴᱟᱝ ᱟᱹᱰᱤ ᱢᱚᱡᱽ ᱦᱚᱨ ᱫᱤᱥᱟᱹ ᱨᱩᱯᱪᱟᱸᱫᱽ ᱵᱟᱹᱵᱩ ᱫᱚ ᱠᱤᱱᱛᱩ ᱟᱵᱚ ᱠᱚᱴᱷᱮᱱ ᱪᱟᱞ ᱦᱚᱴᱚ ᱟᱠᱟᱫᱟᱭ᱾ ᱱᱚᱣᱟ ᱦᱚᱨ ᱫᱤᱥᱟᱹ ᱫᱚ ᱢᱟᱱᱮ ᱟᱵᱚ ᱠᱚᱣᱟᱜ ᱦᱟᱯᱮᱱ ᱫᱤᱱ ᱨᱮ ᱛᱟᱲᱟᱢ ᱨᱮᱭᱟᱜ ᱢᱤᱫᱴᱟᱝ ᱫᱤᱥᱟᱹ ᱞᱮᱠᱟ ᱠᱟᱹᱢᱤᱭᱟᱭ᱾ ᱩᱱᱤ ᱫᱚ ᱠᱷᱟᱹᱞᱤ ᱥᱟᱶᱦᱮᱫ ᱥᱮ ᱢᱟᱱᱮ ᱚᱱᱚᱬᱦᱮ ᱟᱨ ᱚᱱᱚᱞ ᱨᱮᱫᱚ ᱵᱟᱭ ᱫᱚᱦᱚ ᱟᱠᱟᱫᱟ᱾ ᱡᱮ ᱟᱵᱚᱱᱟᱜ ᱡᱟᱦᱟᱸ ᱢᱤᱫᱴᱟᱝ ᱥᱟᱱᱛᱟᱲᱤ ᱢᱤᱰᱤᱭᱟᱢ ᱛᱮ ᱡᱟᱦᱟᱸ ᱟᱹᱰᱤ ᱫᱤᱨᱜᱷᱚᱫᱤᱱ ᱨᱮᱭᱟᱜ ᱠᱩᱠᱢᱩ ᱛᱟᱦᱮᱸ ᱠᱟᱱ ᱛᱟᱵᱚᱱᱟ ᱚᱞᱚᱜ ᱯᱚᱲᱦᱚᱱ, ᱱᱚᱣᱟ ᱚᱞᱚᱜ ᱯᱚᱲᱦᱚᱱ ᱨᱮᱦᱚᱸ ᱟᱹᱰᱤᱜᱟᱱ ᱮᱱᱮᱢ ᱧᱮᱞᱚᱜ ᱛᱟᱭᱟ ᱟᱨᱠᱤ᱾ ᱵᱤᱥᱮᱥ ᱠᱟᱭᱛᱮ ᱱᱚᱣᱟ ᱥᱤᱞᱮᱵᱟᱥ ᱠᱚ ᱪᱮᱫ ᱞᱮᱠᱟ ᱠᱟᱛᱮ ᱛᱮᱭᱟᱨᱚᱜᱼᱟ, ᱦᱟᱭᱟᱨ ᱮᱰᱩᱠᱮᱥᱚᱱ ᱥᱮᱠᱴᱚᱨ ᱠᱚᱨᱮ ᱪᱮᱫ ᱞᱮᱠᱟ ᱠᱟᱛᱮ ᱱᱚᱣᱟ ᱨᱮᱭᱟᱜ ᱠᱟᱨᱤᱠᱩᱞᱟᱢ ᱛᱮᱭᱟᱨᱚᱜᱼᱟ, ᱱᱚᱣᱟ ᱨᱮᱭᱟᱜ ᱦᱚᱸ ᱢᱤᱫᱴᱟᱝ ᱨᱩᱯᱨᱮᱠᱷᱟ ᱥᱮ ᱱᱚᱣᱟ ᱠᱳᱨᱥ ᱠᱚ ᱪᱮᱫ ᱞᱮᱠᱟ ᱠᱟᱛᱮ ᱪᱟᱞᱟᱜᱼᱟ, ᱱᱚᱣᱟ ᱨᱮᱭᱟᱜ ᱦᱚᱸ ᱠᱤᱱᱛᱩ ᱢᱤᱫᱴᱟᱝ ᱨᱩᱯᱨᱮᱠᱷᱟ ᱛᱮᱭᱟᱨ ᱨᱮ ᱟᱹᱰᱤ ᱟᱭᱢᱟ ᱜᱚᱲᱚ ᱥᱚᱯᱚᱦᱚᱫ ᱮᱢ ᱟᱠᱟᱫᱟᱭ ᱟᱨᱠᱤ᱾ ᱛᱚ ᱤᱧᱟᱹᱜ ᱵᱮᱠᱛᱤᱜᱚᱛᱚ ᱵᱷᱟᱵᱮ ᱨᱩᱯᱪᱟᱸᱫᱽ ᱵᱟᱹᱵᱩ ᱥᱟᱶ ᱟᱹᱰᱤ ᱠᱚᱢ ᱫᱤᱱ ᱧᱟᱯᱟᱢ ᱦᱩᱭ ᱞᱮᱱᱟ, ᱵᱤᱥᱮᱥ ᱠᱟᱭᱛᱮ ᱤᱧᱟᱹᱜ ᱢᱤᱫᱴᱟᱝ ᱜᱚᱵᱮᱥᱚᱱᱟ ᱠᱟᱹᱢᱤ ᱨᱮ, ᱛᱚ ᱩᱱᱤᱭᱟᱜ ᱜᱚᱲᱚ ᱥᱚᱯᱚᱦᱚᱫ ᱞᱟᱹᱠᱛᱤ ᱦᱩᱭ ᱞᱮᱱᱟ ᱟᱨᱠᱤ᱾ ᱛᱚ ᱩᱱᱤ ᱥᱟᱞᱟᱜ ᱨᱚᱯᱚᱲ ᱠᱟᱛᱮ ᱡᱮ ᱟᱹᱰᱤ ᱢᱚᱡᱽ ᱵᱩᱡᱷᱟᱹᱣ ᱞᱮᱱᱟ ᱟᱨᱠᱤ, ᱡᱮ ᱢᱟᱱᱮ ᱡᱩᱣᱟᱹᱱ ᱠᱚ ᱩᱫᱽᱜᱟᱹᱣ ᱨᱮᱭᱟᱜ ᱢᱤᱫᱴᱟᱝ ᱢᱳᱴᱤᱵᱷᱮᱥᱚᱱ, ᱱᱚᱣᱟ ᱢᱳᱴᱤᱵᱷᱮᱥᱚᱱ ᱥᱟᱹᱨᱤᱜᱮ ᱢᱤᱫᱴᱟᱝ ᱩᱫᱽᱜᱟᱹᱣ ᱞᱮᱠᱟᱱ ᱢᱳᱴᱤᱵᱷᱮᱥᱚᱱ ᱠᱟᱱᱟ ᱟᱨᱠᱤ᱾ ᱡᱮ ᱱᱚᱜᱼᱚᱭ ᱞᱟᱹᱭ ᱫᱟ ᱟᱯᱮ ᱡᱮ ᱡᱩᱣᱟᱹᱱ ᱠᱚᱯᱮ ᱞᱟᱦᱟ ᱦᱤᱡᱩᱜ ᱠᱟᱱᱟ ᱟᱨᱠᱤ, ᱱᱚᱣᱟ ᱢᱤᱫᱴᱟᱝ ᱩᱱᱤ ᱢᱚᱱᱮᱨᱮ ᱠᱷᱩᱵ ᱨᱟᱹᱥᱠᱟᱹᱭ ᱵᱩᱡᱷᱟᱹᱣ ᱞᱮᱫᱟ᱾ ᱟᱫᱚ ᱡᱟᱭᱦᱳᱠ, ᱢᱩᱪᱟᱹᱫ ᱵᱮᱲᱟ ᱡᱟᱦᱟᱸ ᱚᱲᱟᱜ ᱪᱟᱞᱟᱣ ᱛᱟᱦᱮᱸ ᱠᱟᱱᱟ, ᱡᱟᱦᱟᱸ ᱠᱚᱨᱢᱚ ᱵᱮᱥᱛᱚᱛᱟ ᱛᱮ ᱵᱟᱝ ᱪᱟᱞᱟᱣ ᱞᱮᱱᱟ, ᱟᱹᱰᱤ ᱞᱚᱜᱚᱱᱮ ᱵᱟᱹᱜᱤᱭᱟᱫ ᱵᱚᱱᱟ᱾ ᱚᱱᱟ ᱦᱚᱸ ᱟᱹᱰᱤ ᱟᱵᱚ ᱴᱷᱮᱱ ᱟᱹᱰᱤ ᱢᱟᱨᱟᱝ ᱢᱟᱱᱮ ᱦᱤᱥᱴᱳᱨᱤᱠᱟᱞ ᱞᱚᱥ ᱦᱚᱸ ᱢᱮᱱ ᱜᱟᱱᱚᱜᱼᱟ ᱟᱨᱠᱤ᱾ ᱛᱚ ᱡᱟᱭᱦᱳᱠ, ᱡᱟᱦᱟᱸ ᱜᱮ ᱛᱟᱦᱮᱱ, ᱵᱚᱸᱜᱟ ᱞᱮᱠᱟᱱ ᱦᱚᱲ, ᱵᱚᱸᱜᱟ ᱵᱩᱨᱩ ᱥᱟᱞᱟᱜ ᱥᱩᱞᱩᱠ ᱛᱮ ᱱᱟᱭᱛᱮ ᱱᱟᱯᱟᱭ ᱛᱮ ᱵᱟᱲᱮ ᱛᱟᱦᱮᱱ ᱢᱟ᱾ ᱟᱨ ᱩᱱᱤᱭᱟᱜ ᱦᱚᱨ ᱫᱤᱥᱟᱹ, ᱩᱱᱤᱭᱟᱜ ᱥᱟᱶᱛᱟ ᱨᱮ ᱮᱱᱮᱢ, ᱩᱱᱤᱭᱟᱜ ᱥᱟᱶᱦᱮᱫ ᱨᱮ ᱮᱱᱮᱢ, ᱱᱚᱣᱟ ᱜᱮ ᱟᱵᱚ ᱫᱚ ᱟᱨᱚ ᱫᱟᱨᱟᱭ ᱠᱟᱱ ᱫᱤᱱ ᱨᱮ ᱡᱚ ᱵᱤᱞᱤ ᱨᱮᱭᱟᱜ ᱵᱚᱱ ᱨᱤᱠᱟᱹᱭᱟ᱾ ᱱᱚᱣᱟ ᱠᱚ ᱟᱨᱚ ᱫᱚᱥᱟᱨ ᱛᱮ ᱩᱱᱤ ᱜᱚᱰ ᱡᱚᱦᱟᱨ ᱪᱟᱞ ᱠᱟᱛᱮ ᱤᱧᱟᱹᱜ ᱱᱚᱣᱟ ᱠᱷᱟᱴᱚ ᱢᱟᱪᱷᱟ ᱜᱟᱞᱢᱟᱨᱟᱣ ᱤᱧ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱯᱨᱚᱯᱷᱮᱥᱚᱨ ᱱᱟᱨᱟᱭᱚᱱ ᱪᱚᱱᱫᱨᱚ ᱢᱩᱨᱢᱩ ᱵᱟᱹᱵᱩ ᱟᱹᱰᱤ ᱫᱟᱢᱟᱱ ᱠᱟᱛᱷᱟᱭ ᱞᱟᱹᱭ ᱟᱠᱟᱫ ᱵᱚᱱᱟ᱾